ᱡᱚᱦᱟᱨ, ᱤᱧ ᱠᱩᱱᱟᱹᱢᱤ ᱥᱚᱨᱮᱱ, ᱴᱨᱟᱭᱤᱵᱽ ᱴᱤᱵᱷᱤ ᱨᱮᱱᱟᱜ ᱱᱤᱭᱩᱡᱽ ᱮᱴ 9 ᱠᱷᱚᱵᱚᱨ ᱟᱠᱷᱲᱟ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱧᱮᱞᱟᱵᱚᱱ ᱛᱮᱦᱮᱧᱟᱜ ᱥᱟᱢᱮᱞᱟᱭ ᱠᱷᱚᱵᱚᱨ ᱠᱚ᱾ ᱥᱚᱢᱟᱡᱽᱵᱟᱫᱤ ᱯᱟᱨᱴᱤ ᱨᱮᱱ ᱢᱟᱨᱟᱝ ᱟᱹᱜᱩᱣᱟᱱ ᱟᱨ ᱵᱟᱝ ᱩᱛᱛᱚᱨ ᱯᱨᱚᱫᱮᱥ ᱯᱚᱱᱚᱛ ᱨᱮᱱ ᱢᱟᱨᱮ ᱢᱚᱱᱛᱨᱤ ᱟᱡᱚᱢ ᱠᱷᱟᱱᱟᱜ ᱦᱩᱭᱮᱱᱟ 3 ᱥᱮᱨᱢᱟ ᱨᱮᱭᱟᱜ ᱡᱮᱞ᱾ ᱛᱮᱦᱮᱧ ᱱᱚᱣᱟ ᱨᱟᱭ ᱮ ᱮᱢ ᱠᱮᱫᱟ ᱨᱟᱢᱯᱩᱨ ᱟᱫᱟᱞᱚᱛ᱾ ᱛᱚᱵᱮ 3 ᱥᱮᱨᱢᱟ ᱨᱮᱭᱟᱜ ᱡᱮᱞ ᱥᱩᱢᱩᱝ ᱫᱚ ᱵᱟᱝᱟ, ᱥᱟᱶᱛᱮ 20,000 ᱴᱟᱠᱟ ᱦᱚᱸ ᱡᱚᱨᱤᱢᱟᱱᱟ ᱮᱢ ᱦᱩᱭᱩᱜ ᱛᱟᱭᱟ ᱟᱨ ᱥᱟᱶᱛᱮ ᱵᱤᱫᱷᱟᱭᱚᱠ ᱦᱩᱫᱟᱹ ᱦᱚᱸ ᱪᱟᱞᱟᱣᱮᱱ ᱛᱟᱭᱟ᱾ ᱥᱚᱢᱟᱡᱽᱵᱟᱫᱤ ᱯᱟᱨᱴᱤ ᱨᱮᱱ ᱢᱟᱨᱟᱝ ᱟᱹᱜᱩᱣᱟᱹᱱ ᱟᱨ ᱵᱟᱝ ᱩᱛᱛᱚᱨ ᱯᱨᱚᱫᱮᱥ ᱯᱚᱱᱚᱛ ᱨᱮᱱ ᱢᱟᱨᱮ ᱢᱚᱱᱛᱨᱤ ᱟᱡᱚᱢ ᱠᱷᱟᱱᱟᱜ ᱦᱩᱭᱮᱱ ᱛᱟᱭᱟ 3 ᱥᱮᱨᱢᱟ ᱨᱮᱭᱟᱜ ᱡᱮᱞ᱾ ᱱᱚᱣᱟ ᱨᱟᱭ ᱮ ᱮᱢ ᱠᱮᱫᱟ ᱨᱟᱢᱯᱩᱨ ᱨᱮᱭᱟᱜ ᱟᱫᱟᱞᱚᱛ᱾ ᱵᱟᱰᱟᱭ ᱛᱮᱭᱟᱜ ᱠᱟᱛᱷᱟ, ᱱᱚᱣᱟ ᱥᱮᱨᱢᱟ ᱨᱮᱭᱟᱜ ᱮᱛᱚᱦᱚᱵ ᱥᱮᱱ ᱜᱮ ᱡᱮᱞ ᱠᱷᱚᱱ ᱢᱩᱠᱛᱤ ᱧᱟᱢ ᱠᱟᱛᱮ ᱩᱛᱛᱚᱨ ᱯᱨᱚᱫᱮᱥ ᱨᱮᱭᱟᱜ ᱵᱤᱫᱷᱟᱱ ᱥᱚᱵᱷᱟ ᱵᱟᱪᱷᱱᱟᱣ ᱨᱮ ᱡᱤᱛᱠᱟᱹᱨ ᱞᱮᱱᱟ ᱟᱡᱚᱢ ᱠᱷᱟᱱ᱾ ᱟᱨ ᱚᱱᱟ ᱵᱤᱫᱷᱟᱱ ᱥᱚᱵᱷᱟ ᱵᱟᱪᱷᱱᱟᱣ ᱨᱮ ᱡᱤᱛᱠᱟᱹᱨ ᱛᱟᱭᱚᱢ ᱥᱟᱝᱥᱚᱫ ᱯᱚᱫ ᱠᱷᱚᱱ ᱨᱤᱡᱟᱭᱤᱱ ᱮ ᱮᱢ ᱞᱮᱫ ᱛᱟᱦᱮᱱᱟ᱾ ᱪᱮᱫᱟᱜ ᱥᱮ ᱩᱛᱛᱚᱨ ᱯᱨᱚᱫᱮᱥ ᱵᱤᱫᱷᱟᱱ ᱥᱚᱵᱷᱟ ᱵᱟᱪᱷᱱᱟᱣ ᱢᱟᱲᱟᱝ ᱨᱮ ᱟᱡᱚᱢ ᱠᱷᱟᱱ ᱫᱚ ᱥᱟᱝᱥᱚᱫ ᱮ ᱛᱟᱦᱮᱸ ᱠᱟᱱᱟ᱾ ᱛᱚᱵᱮ ᱵᱤᱫᱷᱟᱱ ᱥᱚᱵᱷᱟ ᱵᱟᱪᱷᱱᱟᱣ ᱨᱮ ᱡᱤᱛᱠᱟᱹᱨ ᱛᱟᱭᱚᱢ ᱥᱟᱝᱥᱚᱫ ᱦᱩᱫᱟᱹᱭ ᱵᱟᱹᱜᱤᱭᱟᱫᱟ᱾ ᱢᱮᱱᱠᱷᱟᱱ ᱛᱮᱦᱮᱧᱟᱜ ᱨᱟᱭ ᱛᱟᱞᱟᱛᱮ ᱵᱤᱫᱷᱟᱭᱚᱠ ᱦᱩᱫᱟᱹ ᱦᱚᱸᱭ ᱟᱫ ᱠᱮᱫᱟ ᱟᱡᱚᱢ ᱠᱷᱟᱱ᱾ ᱪᱮᱫᱟᱜ ᱥᱮ 2 ᱥᱮᱨᱢᱟ ᱠᱷᱚᱱ ᱵᱟᱹᱲᱛᱤ ᱚᱠᱛᱚ ᱦᱟᱹᱵᱤᱡ ᱡᱮᱞ ᱨᱮᱭᱟᱜ ᱥᱟᱡᱟ ᱜᱷᱳᱥᱚᱱᱟ ᱦᱩᱭ ᱞᱮᱱᱠᱷᱟᱱ ᱵᱤᱫᱷᱟᱭᱚᱠ, ᱥᱟᱝᱥᱚᱫ ᱟᱨ ᱵᱟᱝ ᱢᱚᱱᱛᱨᱤ ᱦᱩᱫᱟᱹ ᱦᱚᱸ ᱪᱟᱞᱟᱜᱼᱟ᱾ ᱟᱨ ᱚᱱᱟ ᱞᱮᱠᱟᱛᱮ ᱟᱭ ᱩᱢᱟᱹᱱᱚᱜ ᱠᱟᱱᱟ ᱟᱡᱚᱢ ᱠᱷᱟᱱᱟᱜ ᱨᱟᱡᱽᱱᱳᱭᱛᱤᱠ ᱠᱮᱨᱤᱭᱟᱨ ᱪᱟᱵᱟ ᱫᱟᱲᱮᱭᱟᱜᱼᱟ᱾ ᱛᱚᱵᱮ ᱱᱚᱣᱟ ᱢᱟᱲᱟᱝ ᱨᱮ ᱱᱤᱭᱚᱢ ᱛᱟᱦᱮᱸ ᱠᱟᱱᱟ, ᱱᱤᱢᱱᱚ ᱟᱫᱟᱞᱚᱛ ᱡᱮᱞ ᱨᱮᱭᱟᱜ ᱨᱟᱭ ᱮ ᱮᱢ ᱞᱮᱠᱷᱟᱱ ᱩᱪᱪᱚ ᱟᱫᱟᱞᱚᱛ ᱨᱮ ᱯᱤᱴᱤᱥᱚᱱ ᱮᱢ ᱠᱟᱛᱮ ᱵᱤᱫᱷᱟᱭᱚᱠ, ᱥᱟᱝᱥᱚᱫ ᱟᱨ ᱵᱟᱝ ᱢᱚᱱᱛᱨᱤ ᱦᱩᱫᱟᱹ ᱵᱟᱧᱪᱟᱣ ᱫᱚᱦᱚ ᱫᱟᱲᱮᱭᱟᱜᱼᱟ᱾ ᱢᱮᱱᱠᱷᱟᱱ 2013 ᱥᱟᱹᱦᱤᱛ ᱨᱮ ᱥᱩᱯᱨᱤᱢ ᱠᱳᱨᱴᱟᱜ ᱨᱟᱭ ᱞᱮᱠᱟᱛᱮ ᱚᱱᱟ ᱚᱫᱷᱤᱠᱟᱨ ᱫᱚᱭ ᱪᱟᱵᱟ ᱞᱮᱫ ᱛᱟᱦᱮᱱᱟ᱾ ᱢᱤᱫ ᱠᱟᱛᱷᱟ ᱛᱮ ᱵᱤᱫᱷᱟᱭᱚᱠ, ᱥᱟᱝᱥᱚᱫ ᱟᱨ ᱵᱟᱝ ᱢᱚᱱᱛᱨᱤ ᱠᱚᱣᱟᱜ ᱡᱮᱞ ᱦᱩᱭ ᱞᱮᱱᱠᱷᱟᱱ ᱜᱮ ᱟᱭᱤᱱᱤ ᱞᱟᱹᱲᱦᱟᱹᱭ ᱟᱨ ᱵᱟᱝ ᱜᱮ ᱠᱚᱨᱟᱣ ᱜᱟᱱᱚᱜᱼᱟ᱾ देखिए, जी, जी। थोड़ा पीछे हो जाओ यार, पीछे हो जाओ। आवाज सुन लो, आवाज सुन लो। चुप, चुप। सर, क्या केस, भाई साहब, हाथ तो नीचे करो। सर, क्या केस? अभिषेक, ऊपर कर कैमरा। अरे आजम भाई, रुक जाओ, रुक जाओ। आजम भाई, इस केस के खिलाफ आप अपील मोबाइल तो नीचे कर लो, इतना ऊपर करो, कैसे होगा काम? देखिए, ये मैक्सिमम इशू था। जी, जी। मोबाइल नीचे कर दो, भाई, नीचे को कर ले यार। उस बिना पर कहता हूँ, लेकिन मैं इंसाफ करता हूँ। 1991 ᱥᱟᱹᱦᱤᱛ ᱨᱮ ᱢᱚᱞᱟᱭᱚᱢ ᱥᱤᱝ ᱡᱟᱫᱚᱵ ᱥᱟᱶᱛᱮ ᱢᱮᱥᱟ ᱠᱟᱛᱮ ᱥᱚᱢᱟᱡᱽᱵᱟᱫᱤ ᱯᱟᱨᱴᱤ ᱵᱮᱱᱟᱣ ᱚᱠᱛᱚ ᱨᱮ ᱟᱡᱚᱢ ᱠᱷᱟᱱᱟᱜ ᱵᱷᱩᱢᱤᱠᱟ ᱛᱟᱦᱮᱸ ᱠᱟᱱᱟ ᱡᱚᱛᱚ ᱠᱷᱚᱱ ᱢᱟᱲᱟᱝ ᱨᱮ᱾ ᱞᱟᱹᱭ ᱜᱟᱱᱚᱜᱼᱟ, ᱯᱚᱥᱪᱤᱢ ᱩᱛᱛᱚᱨ ᱯᱨᱚᱫᱮᱥ ᱴᱚᱴᱷᱟ ᱨᱮ ᱟᱡᱚᱢ ᱠᱷᱟᱱᱟᱜ ᱡᱚᱱᱚᱯᱨᱤᱭᱚᱛᱟ ᱟᱹᱰᱤ ᱜᱮ ᱵᱟᱹᱲᱛᱤ ᱛᱟᱦᱮᱸ ᱠᱟᱱᱟ᱾ ᱚᱠᱷᱤᱞᱮᱥ ᱡᱟᱫᱚᱵ ᱨᱟᱡᱽᱱᱤᱛᱤ ᱨᱮ ᱦᱤᱡᱩᱜ ᱢᱟᱲᱟᱝ ᱨᱮ ᱢᱚᱞᱟᱭᱚᱢ ᱥᱤᱝ ᱡᱟᱫᱚᱵ ᱨᱮᱱ ᱥᱮᱠᱮᱱᱰ ᱤᱱ ᱠᱚᱢᱟᱱᱰ ᱞᱮᱠᱟᱛᱮᱭ ᱛᱟᱦᱮᱸ ᱠᱟᱱᱟ ᱟᱡᱚᱢ ᱠᱷᱟᱱ᱾ ᱛᱚᱵᱮ 2019 ᱨᱮᱭᱟᱜ ᱞᱳᱠᱥᱚᱵᱷᱟ ᱵᱟᱪᱷᱱᱟᱣ ᱢᱟᱲᱟᱝ ᱨᱮ ᱵᱤᱡᱮᱯᱤ ᱱᱮᱛᱟ ᱢᱮᱱᱫᱚ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱟᱨ ᱩᱛᱛᱚᱨ ᱯᱨᱚᱫᱮᱥ ᱯᱚᱱᱚᱛ ᱨᱮᱱ ᱥᱤᱨᱟᱹ ᱢᱚᱱᱛᱨᱤ ᱭᱳᱜᱤ ᱟᱫᱤᱛᱛᱚᱱᱟᱛᱷ ᱤᱫᱤ ᱠᱟᱛᱮ ᱟᱯᱚᱛᱛᱤᱡᱚᱱᱚᱠ ᱢᱚᱱᱛᱚᱵᱵᱚ ᱠᱷᱟᱹᱛᱤᱨ ᱟᱡᱚᱢ ᱠᱷᱟᱱᱟᱜ ᱫᱚ 3 ᱥᱮᱨᱢᱟ ᱡᱮᱞ ᱦᱩᱭ ᱟᱠᱟᱱ ᱛᱟᱭᱟ᱾ ᱡᱮᱞ ᱥᱟᱶ ᱥᱟᱶᱛᱮ 20,000 ᱴᱟᱠᱟ ᱨᱮᱭᱟᱜ ᱡᱚᱨᱤᱢᱟᱱᱟ ᱟᱨ 6 ᱥᱮᱨᱢᱟ ᱦᱟᱹᱵᱤᱡ ᱛᱮ ᱵᱤᱫᱷᱟᱱ ᱥᱚᱵᱷᱟ ᱵᱟᱪᱷᱱᱟᱣ ᱥᱮ ᱡᱟᱦᱟᱱ ᱱᱤᱨᱵᱟᱪᱚᱱ ᱨᱮᱜᱮ ᱵᱟᱝ ᱮ ᱞᱟᱹᱲᱦᱟᱹᱭ ᱫᱟᱲᱮᱭᱟᱜᱼᱟ ᱟᱡᱚᱢ ᱠᱷᱟᱱ᱾ ᱱᱚᱣᱟ ᱨᱟᱭ ᱮ ᱮᱢ ᱟᱠᱟᱫᱼᱟ ᱨᱟᱢᱯᱩᱨ ᱨᱮᱭᱟᱜ ᱟᱫᱟᱞᱚᱛ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾